ᱡᱟᱱᱟᱢ ᱨᱮᱦᱚᱸ ᱟᱢ ᱫᱚ ᱤᱧ ᱨᱮᱱ᱾ ᱫᱷᱟᱹᱨᱛᱤ ᱠᱷᱚᱱᱟᱜ ᱥᱮᱨᱢᱟ ᱦᱟᱹᱵᱤᱡ ᱛᱟᱦᱮᱱᱟᱞᱟᱝ ᱥᱟᱶ ᱥᱟᱶ ᱨᱮ᱾ ᱛᱤᱱᱟᱹᱜ ᱤᱧ ᱥᱤᱵᱤᱞᱟᱢᱟ᱾ La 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 la. ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱵᱤᱱᱟ ᱟᱨ ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱟᱜ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱟᱢᱟᱜ ᱪᱤᱴᱷᱤ᱾ ᱥᱤᱝᱜᱟᱨ ᱫᱚᱠᱚ ᱛᱟᱦᱮᱱᱟ ᱱᱟᱡᱢᱩᱞ ᱥᱟᱶᱛᱮ ᱥᱩᱡᱟᱱ, ᱟᱨ ᱞᱤᱨᱤᱠᱥ ᱥᱟᱶᱛᱮ ᱴᱚᱱ ᱠᱟᱜ ᱛᱟᱵᱚᱱᱟ ᱯᱨᱤᱭᱚ ᱦᱮᱢᱵᱨᱚᱢ, ᱡᱟᱦᱟᱸ ᱫᱚ ᱟᱹᱰᱤ ᱛᱟᱜᱲᱟ ᱩᱱᱤ ᱦᱚᱸ ᱴᱚᱱ ᱫᱟᱲᱮᱭᱟᱜ ᱜᱮᱭᱟ᱾ ᱟᱨ ᱢᱤᱭᱩᱡᱤᱠ ᱫᱚ ᱮᱢ ᱠᱟᱜ ᱛᱟᱦᱮᱱᱟ ᱱᱟᱡᱢᱩᱞ ᱜᱮ, ᱟᱨ ᱠᱟᱥᱴ ᱫᱚ ᱢᱮᱱᱟᱜ ᱛᱟᱵᱚᱱᱟ ᱯᱨᱤᱭᱚ ᱦᱮᱢᱵᱨᱚᱢ ᱥᱟᱶᱛᱮ ᱠᱟᱨᱠᱚᱞᱤ, ᱟᱨ ᱠᱳ ᱟᱨᱴᱤᱥᱴ ᱫᱚ ᱢᱮᱱᱟᱜ ᱛᱟᱵᱚᱱᱟ ᱵᱟᱹᱵᱞᱩ, ᱟᱨ ᱰᱟᱭᱨᱮᱠᱴᱚᱨ ᱠᱟᱜ ᱛᱟᱵᱚᱱᱟ ᱱᱤᱭᱟᱹ ᱫᱚ ᱨᱟᱦᱤᱢᱟᱞ ᱠᱷᱟᱱ, ᱟᱨ ᱥᱟᱶᱛᱮ ᱰᱚᱵ ᱠᱟᱜ ᱛᱟᱵᱚᱱᱟ ᱨᱟᱦᱤᱢᱟᱞ ᱠᱷᱟᱱ ᱜᱮ, ᱟᱨ ᱢᱮᱠᱟᱯ ᱠᱟᱜ ᱛᱟᱵᱚᱱᱟ ᱡᱟᱦᱟᱸ ᱫᱚ ᱢᱮᱫᱦᱟ ᱠᱚ ᱥᱟᱡᱟᱣ ᱵᱟᱲᱟ ᱠᱚᱣᱟ, ᱛᱚ ᱩᱱᱤ ᱫᱚ ᱠᱟᱱᱟᱭ ᱨᱟᱥᱤ, ᱟᱨ ᱯᱨᱚᱰᱟᱠᱥᱚᱱ ᱨᱮ ᱢᱮᱱᱟᱭ ᱛᱟᱵᱚᱱᱟ RK sign production ᱜᱮ, ᱡᱟᱦᱟᱸ ᱤᱭᱩᱴᱩᱵᱽ ᱪᱮᱱᱮᱞ ᱨᱮᱱ ᱳᱱᱟᱨ ᱠᱟᱱᱟ, ᱩᱱᱤ ᱠᱟᱱ ᱛᱟᱵᱚᱱ ᱜᱮᱭᱟ ᱯᱨᱚᱰᱟᱠᱥᱚᱱ ᱫᱚ᱾ ᱥᱟᱶᱛᱮ ᱮᱰᱤᱴ ᱠᱟᱜ ᱛᱟᱵᱚᱱᱟ RK sign production ᱜᱮ, ᱟᱨ ᱩᱱᱤ ᱜᱮ ᱮᱰᱤᱴ ᱠᱟᱜ ᱛᱟᱵᱚᱱᱟ᱾ ᱥᱟᱶᱛᱮ ᱰᱤ ᱠᱟᱜ ᱛᱟᱵᱚᱱᱟ ᱢᱚᱱ ᱠᱟᱱᱟᱭ, ᱟᱨ ᱯᱨᱚᱰᱟᱠᱥᱚᱱ ᱢᱮᱱᱮᱡᱟᱨ ᱢᱮᱱ ᱠᱟᱜ ᱛᱟᱵᱚᱱᱟ ᱢᱩᱱᱱᱟ ᱮᱞᱮᱠᱥ, ᱟᱨ ᱟᱥᱤᱥᱴᱮᱱᱴ ᱰᱚᱵ ᱫᱚ ᱠᱟᱱ ᱛᱟᱵᱚᱱᱟ ᱢᱩᱱᱱᱟ ᱠᱟᱱᱟ, ᱟᱨ ᱢᱮᱱᱮᱡᱽ ᱠᱟᱜ ᱛᱟᱵᱚᱱᱟ ᱥᱟᱶᱛᱮ ᱰᱟᱭᱨᱮᱠᱴᱚᱨ ᱦᱚᱸ ᱯᱨᱤᱭᱚ ᱦᱮᱢᱵᱨᱚᱢ ᱠᱟᱱ ᱛᱟᱵᱚᱱᱟ᱾ ᱟᱨ ᱱᱤᱭᱟᱹ ᱫᱚ ᱟᱹᱰᱤ ᱩᱥᱟᱹᱨᱟ YouTube channel RK sign production YouTube channel ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱜᱮ ᱢᱮᱱᱟᱜᱼᱟ ᱦᱟᱸᱜ, ᱰᱤᱥᱠᱨᱤᱯᱥᱚᱱ ᱛᱟᱞᱟ ᱪᱮᱠ ᱟᱣᱩᱴ ᱛᱟᱵᱚᱱ ᱯᱮ, ᱱᱤᱭᱟᱹ ᱵᱷᱤᱰᱤᱭᱳ ᱠᱞᱤᱯ ᱨᱮᱭᱟᱜ ᱞᱤᱝᱠ ᱤᱧ ᱫᱚᱦᱚ ᱠᱟᱜ ᱠᱟᱱᱟ᱾ ᱛᱚ ᱟᱹᱰᱤ ᱛᱟᱜᱲᱟ ᱜᱮ ᱵᱷᱤᱰᱤᱭᱳ ᱦᱩᱭ ᱠᱟᱱᱟ, ᱡᱟᱹᱨᱩᱲ ᱪᱮᱠ ᱟᱣᱩᱴ ᱛᱟᱵᱚᱱ ᱯᱮ᱾ ᱟᱨ ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱨᱮᱭᱟᱜ ᱧᱩᱛᱩᱢ ᱫᱚ ᱛᱟᱦᱮᱸ ᱠᱟᱱᱟ ᱟᱢᱟᱜ ᱰᱤᱯ ᱵᱤᱭᱩᱴᱤ᱾ ᱟᱨ ᱱᱤᱭᱟᱹ ᱨᱮᱦᱚᱸ ᱟᱹᱰᱤ ᱢᱚᱡᱽ ᱥᱮᱨᱮᱧ ᱦᱚᱸ ᱦᱩᱭ ᱵᱟᱲᱟ ᱟᱠᱟᱱᱟ᱾ ᱛᱚ ᱱᱤᱭᱟᱹ ᱨᱮᱦᱚᱸ ᱰᱤᱢᱮᱞ ᱢᱮᱱᱟᱭᱟ, ᱥᱟᱶᱛᱮ ᱟᱹᱰᱤ ᱟᱭᱢᱟ ᱟᱨᱴᱤᱥᱴ ᱠᱚᱠᱚ ᱢᱮᱱᱟᱜ ᱠᱚᱣᱟ᱾ ᱛᱚ ᱱᱤᱭᱟᱹ ᱨᱮᱫᱚ ᱰᱟᱭᱨᱮᱠᱴᱚᱨ ᱠᱟᱜ ᱛᱟᱵᱚᱱᱟᱭ ᱥᱤᱵᱦᱟᱱᱟᱞ ᱢᱩᱨᱢᱩ, ᱥᱟᱶᱛᱮ ᱠᱟᱥᱴ ᱫᱚ ᱢᱮᱱᱟᱜ ᱛᱟᱵᱚᱱᱟ ᱰᱤᱢᱮᱞ ᱥᱟᱶᱛᱮ ᱥᱩᱡᱟᱛᱟ᱾ ᱟᱨ ᱞᱤᱨᱤᱠᱥ ᱫᱚ ᱮᱢ ᱠᱟᱫ ᱛᱟᱦᱮᱱᱟ ᱠᱟᱞᱤᱪᱚᱨᱚᱱ ᱟᱨ ᱥᱤᱝᱜᱟᱨ ᱫᱚ ᱠᱟᱱ ᱛᱟᱦᱮᱱᱟ ᱫᱚᱥᱢᱚᱛ ᱦᱟᱸᱥᱫᱟ ᱥᱟᱶᱛᱮ ᱥᱟᱨᱦᱩᱞ ᱢᱩᱨᱢᱩ᱾ ᱛᱚ ᱱᱤᱭᱟᱹ ᱫᱚ ᱟᱹᱰᱤ ᱡᱚᱢᱠᱟᱣ ᱜᱮ ᱦᱟᱸᱜ ᱦᱩᱭᱩᱜ ᱠᱟᱱᱟ᱾ ᱟᱨ ᱰᱚᱵ ᱥᱟᱶᱛᱮ ᱮᱰᱤᱴ ᱠᱟᱫ ᱛᱟᱦᱮᱱᱟ ᱨᱟᱢ ᱢᱟᱨᱟᱱᱰᱤ᱾ ᱟᱨ ᱵᱟᱲᱟᱭ ᱜᱮᱭᱟᱵᱚᱱ ᱨᱟᱢ ᱢᱟᱨᱟᱱᱰᱤ ᱛᱤᱱᱟᱹᱜ ᱢᱚᱡᱽ ᱢᱮᱡᱤᱠ ᱠᱚ ᱮᱢᱟ ᱥᱮ ᱮᱰᱤᱴ ᱵᱟᱲᱟᱭ ᱛᱟᱵᱚᱱᱟ᱾ ᱛᱚ ᱤᱭᱩᱴᱩᱵᱽ ᱪᱮᱱᱮᱞ ᱱᱤᱭᱟᱹ ᱫᱚ ᱦᱟᱸᱜ NS production YouTube channel ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱦᱩᱭ ᱠᱟᱱᱟ᱾ ᱟᱨ ᱱᱤᱭᱟᱹ ᱫᱚ ᱱᱮᱯᱟᱞ ᱨᱮᱭᱟᱜ ᱵᱷᱤᱰᱤᱭᱳ ᱦᱩᱭ ᱠᱟᱱᱟ᱾ ᱡᱟᱦᱟᱸᱭ ᱯᱮ ᱵᱟᱲᱟᱭ ᱛᱟᱭᱟ ᱩᱱᱤ ᱰᱤᱢᱮᱞ ᱵᱞᱚᱜ ᱨᱮ, ᱛᱚ ᱡᱟᱹᱨᱩᱲ ᱯᱮ ᱵᱟᱲᱟᱭ ᱜᱮᱭᱟ ᱡᱮ ᱚᱠᱟ ᱨᱮᱭᱟᱜ ᱵᱷᱤᱰᱤᱭᱳ ᱦᱩᱭ ᱠᱟᱱᱟ᱾ ᱛᱚ ᱵᱟᱱᱟᱨ ᱰᱤᱥᱠᱨᱤᱯᱥᱚᱱ ᱞᱟᱛᱟᱨ ᱨᱮ ᱵᱷᱤᱰᱤᱭᱳ ᱠᱞᱤᱯ ᱯᱮ ᱧᱮᱞᱟ ᱟᱨ ᱧᱟᱢ ᱫᱟᱲᱮᱭᱟᱜᱼᱟ᱾ ᱟᱨ ᱧᱮᱞ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱠᱩᱥᱤᱭᱟᱜ ᱠᱟᱱ ᱠᱷᱟᱱ ᱞᱟᱭᱤᱠ ᱮᱱᱰ ᱥᱟᱵᱥᱠᱨᱟᱭᱤᱵ ᱡᱟᱹᱨᱩᱲ ᱠᱟᱛᱟ ᱵᱚᱱ ᱯᱮ᱾ ᱧᱟᱯᱟᱢ ᱵᱚᱱ ᱟᱨᱦᱚᱸ ᱱᱚᱝᱠᱟᱱᱟᱜ ᱤᱱᱴᱟᱨᱮᱥᱴᱤᱝ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱮᱱᱰ ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱧᱟᱯᱟᱢ ᱵᱚᱱ ᱱᱟᱣᱟᱱᱟᱜ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱡᱚᱦᱟᱨ᱾